ᱩᱞ ᱟᱪᱟᱨ ᱵᱮᱱᱟᱣ ᱦᱩᱭᱩᱜᱼᱟ᱾ ᱱᱚᱣᱟ ᱫᱚ ᱠᱟᱱᱟ ᱜᱷᱟᱴᱥᱤᱞᱟᱹ ᱚᱱᱩᱢᱚᱱᱰᱚᱞ ᱦᱚᱥᱯᱤᱴᱟᱞ᱾ ᱫᱤᱫᱤ ᱴᱷᱮᱡ ᱪᱟᱞᱟᱜ ᱟᱢ? ᱴᱤ ᱴᱷᱮᱡ, ᱴᱤ ᱴᱷᱮᱡ ᱪᱟᱞᱟᱜ ᱠᱟᱱᱟ ᱡᱤᱴᱷᱤ ᱢᱟ᱾ ᱪᱟᱞᱟᱜ ᱟᱢ? ᱥᱟᱱᱟᱢ ᱠᱚᱜᱮ ᱡᱚᱦᱟᱨ ᱜᱮ᱾ ᱛᱮᱦᱮᱧᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 7:30 ᱵᱟᱡᱮ ᱦᱩᱭᱩᱜ ᱠᱟᱱᱟ᱾ ᱟᱨ ᱵᱮᱨᱮᱫ ᱠᱚᱫᱚ ᱮᱱᱟᱝ ᱨᱮᱜᱮ ᱵᱮᱨᱮᱫ ᱦᱩᱭ ᱠᱟᱱᱟ, ᱢᱮᱱᱠᱷᱟᱱ ᱫᱟᱹᱛᱟᱹᱱᱤ ᱟᱹᱣᱨᱤᱧ ᱫᱟᱹᱛᱟᱹᱱᱤᱜᱼᱟ᱾ ᱛᱚ ᱱᱤᱛᱚᱜ ᱱᱚᱜᱼᱚᱭ ᱱᱚᱛᱮ ᱨᱮ ᱫᱟᱹᱛᱟᱹᱱᱤ ᱦᱩᱭᱩᱜ ᱞᱟᱹᱜᱤᱫ ᱱᱟᱦᱟᱜ᱾ ᱟᱨ ᱱᱚᱛᱮ ᱨᱮ ᱫᱟᱹᱛᱟᱹᱱᱤ ᱫᱟᱹᱛᱟᱹᱱᱤ ᱱᱚᱛᱮ ᱨᱮ ᱩᱞ ᱞᱤᱧ ᱛᱤᱭᱳᱜ ᱞᱟᱹᱜᱤᱫ ᱱᱟᱦᱟᱜ᱾ ᱵᱟᱹᱦᱩ ᱱᱚᱛᱮ ᱨᱮ ᱪᱷᱩᱴᱟᱹᱣ ᱠᱟᱱᱟ ᱩᱞ ᱛᱤᱭᱳᱜ᱾ ᱦᱚᱸ, ᱚᱱᱟ ᱫᱟᱨᱮ ᱨᱮᱱᱟᱜ ᱩᱞ ᱛᱤᱭᱳᱜ ᱦᱩᱭᱩᱜ ᱞᱟᱹᱜᱤᱫ ᱱᱟᱦᱟᱜ᱾ ᱟᱫᱚ ᱟᱪᱟᱨ ᱵᱮᱱᱟᱣ ᱦᱩᱭᱩᱜ ᱞᱟᱹᱜᱤᱫ ᱱᱟᱦᱟᱜ, ᱟᱪᱟᱨ ᱵᱮᱱᱟᱣ ᱢᱚᱱᱮ ᱦᱩᱭᱩᱜ ᱠᱟᱱᱟ᱾ ᱛᱚ ᱩᱱᱫᱤᱱ ᱢᱟᱲᱟᱝ ᱥᱮᱨᱢᱟ ᱦᱚᱸ ᱢᱚᱱᱮ ᱞᱮᱫ ᱛᱟᱦᱮᱱᱟᱞᱤᱧ ᱟᱪᱟᱨ, ᱛᱚ ᱱᱚᱜᱼᱚ ᱱᱟ ᱱᱤᱵᱩ ᱫᱚᱞᱤᱧ ᱟᱪᱟᱨ ᱞᱮᱫ ᱛᱟᱦᱮᱱᱟ᱾ ᱟᱫᱚ ᱱᱤᱭᱟᱹ ᱫᱷᱟᱣ ᱫᱚ ᱱᱤᱵᱩ ᱚᱱᱠᱟ ᱵᱟᱭ ᱡᱚ ᱠᱟᱱᱟ, ᱟᱫᱚ ᱚᱱᱟ ᱠᱷᱟᱹᱛᱤᱨ ᱢᱚᱱᱮ ᱦᱩᱭᱩᱜ ᱠᱟᱱᱟ ᱱᱤᱭᱟᱹ ᱫᱷᱟᱣ ᱫᱚ ᱩᱞ ᱟᱪᱟᱨ ᱵᱮᱱᱟᱣ ᱦᱩᱭᱩᱜᱼᱟ᱾ ᱟᱫᱚ ᱚᱱᱟ ᱠᱷᱟᱹᱛᱤᱨ ᱜᱮ ᱦᱟᱸᱜ ᱥᱮᱛᱟᱜ ᱨᱮᱜᱮ ᱩᱞ ᱛᱤᱭᱳᱜ ᱦᱩᱭᱩᱜ ᱠᱟᱱᱟ᱾ ᱫᱷᱤᱱᱟᱹᱝ ᱟᱨ ᱠᱟᱹᱴᱤᱡ ᱧᱚᱜ ᱠᱟᱛᱮ ᱢᱟ ᱯᱩᱨᱟᱹ ᱟᱹᱰᱤ ᱥᱚᱠᱛᱚ ᱥᱤᱛᱩᱝᱚᱜᱼᱟ᱾ ᱟᱫᱚᱞᱤᱧ ᱢᱚᱱᱮᱭᱟ ᱪᱚᱞᱚ ᱥᱮᱛᱟᱜ ᱥᱮᱛᱟᱜ ᱨᱮᱜᱮ ᱩᱞ ᱛᱤᱭᱳᱜ ᱦᱩᱭᱩᱜᱼᱟ ᱫᱟᱹᱛᱟᱹᱱᱤ ᱫᱟᱹᱛᱟᱹᱱᱤ ᱛᱮ᱾ ᱟᱫᱚ ᱱᱚᱜᱼᱚ ᱱᱟ ᱫᱟᱨᱮ ᱨᱮᱱᱟᱜ ᱱᱚᱜᱼᱚ ᱱᱚᱝᱠᱟ ᱡᱷᱟᱹᱞ ᱡᱷᱟᱹᱞ ᱩᱞ ᱢᱮᱱᱟᱜᱼᱟ, ᱱᱚᱣᱟ ᱫᱚ ᱟᱹᱰᱤ ᱜᱚᱡᱟᱜ ᱜᱚᱡᱟᱜ ᱩᱞ ᱠᱟᱱᱟ᱾ ᱟᱫᱚ ᱦᱟᱱᱮ ᱦᱟᱱᱟ ᱫᱟᱨᱮ ᱨᱮᱱᱟᱜ ᱦᱚᱸ ᱛᱤᱭᱳᱜ ᱦᱩᱭᱩᱜᱼᱟ᱾ ᱟᱫᱚ ᱢᱚᱱᱮᱭᱮᱫᱼᱟ ᱞᱤᱧ ᱡᱚᱛᱚ ᱢᱮᱥᱟ ᱥᱮᱱᱟᱜ ᱩᱞ ᱢᱤᱠᱥ ᱟᱪᱟᱨ ᱵᱮᱱᱟᱣ ᱦᱩᱭᱩᱜᱼᱟ᱾ ᱛᱚ ᱟᱞᱮᱭᱟᱜ ᱩᱞ ᱫᱟᱨᱮ ᱟᱹᱰᱤ ᱜᱟᱱ ᱜᱮ ᱢᱮᱱᱟᱜᱼᱟ, ᱱᱚᱛᱮ ᱵᱟᱲᱜᱮ ᱥᱮᱫ ᱨᱮ ᱢᱮᱱᱟᱜᱼᱟ ᱵᱟᱨᱭᱟ ᱩᱞ ᱫᱟᱨᱮ, ᱥᱮ ᱟᱹᱰᱤ ᱜᱟᱱ ᱜᱮ ᱢᱮᱱᱟᱜᱼᱟ, ᱵᱟᱨᱭᱟ ᱫᱚ ᱵᱟᱝ, ᱛᱤᱱᱟᱹᱜ ᱢᱮᱱᱟᱜᱼᱟ? ᱮᱠ, ᱫᱩᱭ, ᱛᱤᱱ, ᱟᱨ ᱦᱟᱱᱮ ᱱᱚᱛᱮ ᱨᱮ ᱦᱩᱰᱤᱧ ᱫᱷᱟᱨᱟ ᱢᱤᱫᱴᱤᱡ ᱢᱮᱱᱟᱜᱼᱟ, ᱪᱟᱨ᱾ ᱚᱱᱟ ᱫᱚ ᱦᱟᱸᱜ ᱟᱹᱣᱨᱤ ᱢᱟᱨᱟᱝᱚᱜᱼᱟ, ᱟᱹᱣᱨᱤ ᱡᱚᱜᱼᱟ᱾ ᱟᱨ ᱱᱚᱜᱼᱚ ᱱᱟ ᱩᱞ ᱫᱚ ᱱᱮᱥ ᱜᱮ ᱦᱟᱸᱜ ᱡᱚ ᱠᱟᱱᱟ, ᱱᱚᱣᱟ ᱫᱚ ᱵᱟᱨᱭᱟ ᱯᱮᱭᱟ ᱜᱮ ᱡᱚ ᱠᱟᱱᱟ᱾ ᱟᱫᱚ ᱱᱚᱛᱮᱱᱟᱜ ᱛᱤᱱᱟᱹᱜ ᱜᱟᱱ ᱞᱤᱧ ᱛᱤᱭᱳᱜᱮᱜᱼᱟ ᱦᱟᱸᱜ, ᱤᱱᱟᱹ ᱯᱚᱨᱮ ᱦᱟᱱᱛᱮ ᱠᱩᱞᱦᱤ ᱥᱮᱱ ᱪᱟᱞᱟᱣ ᱦᱩᱭᱩᱜᱼᱟ, ᱠᱩᱞᱦᱤ ᱥᱮᱱ ᱨᱮᱱᱟᱜ ᱦᱚᱸ ᱛᱤᱭᱳᱜ ᱦᱩᱭᱩᱜᱼᱟ, ᱡᱚᱛᱚ ᱫᱟᱨᱮ ᱨᱮᱱᱟᱜ ᱩᱞ ᱢᱮᱥᱟ ᱠᱟᱛᱮᱫ ᱟᱪᱟᱨ ᱦᱩᱭᱩᱜᱼᱟ᱾ ᱟᱫᱚ ᱪᱚᱞᱚ ᱛᱤᱭᱳᱜ ᱞᱮᱜᱮ ᱞᱤᱧ ᱦᱟᱸᱜ, ᱱᱚᱣᱟ ᱫᱟᱨᱮ ᱨᱮᱱᱟᱜ ᱛᱤᱱᱟᱹᱜ ᱞᱤᱧ ᱛᱤᱭᱳᱜᱮᱜᱼᱟ᱾ ᱱᱚᱛᱮ ᱨᱮ ᱵᱟᱹᱦᱩᱭ ᱪᱷᱩᱴᱟᱹᱣ ᱟᱠᱟᱱ ᱜᱮᱭᱟ᱾ ᱢᱟ ᱛᱤᱭᱳᱜ ᱢᱮ᱾ ᱱᱚᱣᱟ ᱫᱟᱨᱮ ᱨᱮᱱᱟᱜ ᱦᱚᱸ ᱟᱫᱚ ᱠᱚ ᱛᱤᱭᱳᱜ ᱠᱚᱢ ᱪᱟᱵᱟ ᱜᱚᱫ ᱟᱠᱟᱫᱼᱟ ᱠᱚ᱾ ᱫᱤᱱ ᱜᱮᱠᱚ ᱛᱤᱭᱳᱜᱮᱜᱼᱟ ᱥᱮ, ᱟᱞᱮ ᱢᱟ ᱥᱟᱸᱜᱮ ᱦᱚᱲ, ᱟᱫᱚ ᱡᱚᱛᱚ ᱦᱚᱲ ᱠᱟᱹᱡ ᱠᱟᱹᱡ ᱠᱚ ᱛᱤᱭᱳᱜ ᱞᱮᱠᱷᱟᱱ ᱪᱟᱵᱟ ᱜᱚᱫᱚᱜᱼᱟ᱾ ᱟᱫᱚ ᱟᱹᱞᱤᱧ ᱜᱮ ᱞᱟᱥᱴ ᱨᱮ ᱦᱟᱸᱜ ᱞᱤᱧ ᱯᱟᱲᱟᱣ ᱟᱠᱟᱱᱟ, ᱡᱚᱛᱚ ᱦᱚᱲ ᱜᱮᱠᱚ ᱛᱤᱭᱳᱜ ᱟᱠᱟᱫᱼᱟ, ᱟᱹᱞᱤᱧ ᱫᱚ ᱟᱹᱣᱨᱤ ᱞᱤᱧ ᱛᱤᱭᱳᱜᱟ᱾ ᱛᱮᱦᱮᱧ ᱦᱟᱸᱜ ᱯᱷᱟᱥᱴ ᱛᱤᱭᱳᱜ ᱦᱩᱭᱩᱜ ᱠᱟᱱᱟ ᱩᱞ ᱫᱚ ᱦᱟᱸᱜ᱾ ᱡᱚᱛᱚ ᱦᱚᱲ ᱜᱮ ᱟᱪᱟᱨ ᱠᱚᱠᱚ ᱵᱮᱱᱟᱣ ᱠᱟᱣᱱᱟ, ᱟᱫᱚ ᱟᱹᱞᱤᱧ ᱦᱚᱸᱞᱤᱧ ᱢᱚᱱᱮᱭᱮᱫᱼᱟ ᱪᱚᱞᱚ ᱟᱞᱟᱝ ᱦᱚᱸ ᱟᱪᱟᱨ ᱞᱟᱝ ᱵᱮᱱᱟᱣ ᱡᱚᱝᱟ, ᱡᱚᱛᱚ ᱦᱚᱲ ᱡᱚᱠᱷᱚᱱ ᱟᱪᱟᱨ ᱠᱚ ᱵᱮᱱᱟᱣᱮᱫᱼᱟ᱾ ᱟᱪᱟᱨ ᱫᱚ ᱡᱟᱦᱟᱸ ᱛᱤᱥ ᱜᱮᱢ ᱡᱚᱢ ᱫᱟᱲᱮᱭᱟᱜᱼᱟ᱾ ᱦᱳᱭ᱾ ᱩᱞ ᱫᱚ ᱫᱤᱱ ᱫᱚ ᱵᱟᱭ ᱧᱟᱢᱚᱜᱼᱟ ᱥᱮ᱾ ᱟᱫᱚ ᱟᱪᱟᱨ ᱠᱷᱟᱱ ᱫᱚ ᱡᱟᱦᱟᱸ ᱛᱤᱥ ᱜᱮ ᱩᱛᱩ ᱠᱚ ᱵᱟᱭ ᱛᱟᱦᱮᱱᱟ, ᱚᱱᱟ ᱥᱟᱞᱟᱜ ᱜᱮ ᱡᱚᱢ ᱦᱩᱭᱩᱜᱼᱟ ᱟᱪᱟᱨ ᱥᱟᱞᱟᱜ᱾ ᱟᱫᱚ ᱦᱟᱯᱮ ᱛᱤᱱᱟᱹᱜ ᱞᱤᱧ ᱛᱤᱭᱳᱜᱮᱜᱼᱟ ᱦᱟᱸᱜ ᱫᱮᱠᱷᱟᱣ ᱟᱯᱮ ᱠᱟᱹᱱᱟᱹᱧ᱾ ᱢᱟ ᱛᱤᱭᱳᱜ ᱢᱮ᱾ ᱟᱨ ᱱᱚᱛᱮ ᱯᱩᱨᱟᱹ ᱞᱚᱥᱚᱫ ᱜᱮᱭᱟ, ᱚᱱᱛᱮ ᱚᱸᱡᱽᱨᱟ ᱨᱮ ᱧᱩᱨᱩᱜ ᱠᱟᱱᱟ ᱥᱮ ᱪᱮᱫ? ᱢᱟᱢ, ᱚᱠᱚᱭ ᱯᱟᱸᱡᱟᱭ ᱠᱟᱱᱟᱢ? ᱦᱟᱹᱱᱤ ᱢᱟ, ᱦᱟᱹᱱᱤ᱾ ᱵᱮᱴᱟ, ᱱᱚᱰᱮ ᱱᱚᱝᱠᱟᱭ ᱢᱮᱥᱮ, ᱦᱟᱱᱮ ᱤᱫᱤ ᱞᱮᱱᱠᱷᱟᱱ ᱱᱚᱝᱠᱟ᱾ ᱢᱮᱥᱮ ᱚᱱᱠᱟᱭ ᱢᱮ᱾ ᱫᱩ᱾ ᱢᱟ, ᱚᱱᱠᱟᱭ ᱢᱮ᱾ ᱪᱮᱞᱮ ᱛᱤᱱᱟᱹᱜ ᱮᱢ ᱛᱤᱭᱳᱜ ᱠᱮᱜᱼᱟ? ᱟᱫᱚ ᱤᱱᱟᱹᱜ ᱜᱮ᱾ ᱡᱚᱛᱚ ᱫᱟᱨᱮ ᱨᱮᱱᱟᱜ ᱢᱤᱠᱥ ᱠᱟᱛᱮ ᱛᱤᱭᱳᱜᱼᱟ᱾ ᱱᱚᱣᱟ ᱛᱤᱱᱟᱹᱜ? ᱦᱟᱱᱮ᱾ ᱱᱤᱱᱟᱹᱜ ᱜᱮ? ᱦᱟᱱᱮ ᱫᱚ᱾ ᱚ, ᱱᱚᱜᱼᱚᱭ᱾ ᱱᱚᱣᱟ ᱫᱚ ᱤᱱᱟᱹᱜ ᱜᱮ ᱛᱤᱭᱳᱜ ᱠᱮᱜᱼᱟ᱾ ᱟᱨ ᱱᱚᱜᱼᱚ ᱱᱚᱛᱮ ᱨᱮ ᱞᱤᱪᱩ ᱫᱟᱨᱮᱧ ᱨᱚᱦᱚᱭ ᱞᱮᱜᱼᱟ᱾ ᱞᱤᱪᱩ ᱫᱟᱨᱮ ᱨᱮ ᱪᱮᱫ ᱦᱟᱞᱚᱛ ᱦᱩᱭᱩᱜ? ᱱᱚᱜᱼᱚ ᱞᱤᱪᱩ ᱫᱟᱨᱮᱧ ᱨᱚᱦᱚᱭ ᱟᱠᱟᱫ ᱛᱟᱦᱮᱱᱟ, ᱟᱹᱰᱤ ᱫᱤᱱ ᱨᱮᱧ ᱨᱚᱦᱚᱭ ᱟᱠᱟᱫᱼᱟ᱾ ᱱᱚᱜᱼᱚᱭ ᱥᱮᱬᱟ ᱜᱚᱫ ᱟᱠᱟᱱᱟ ᱥᱮᱬᱟ ᱫᱚ᱾ ᱟᱨ ᱱᱚᱜᱼᱚ ᱱᱚᱰᱮ ᱢᱤᱫᱴᱟᱝ ᱢᱮᱱᱟᱜᱼᱟ, ᱱᱚᱣᱟ ᱫᱚ ᱯᱩᱨᱟᱹ ᱥᱮᱬᱟ ᱜᱚᱫ ᱟᱠᱟᱱᱟ, ᱟᱹᱰᱤ ᱥᱮᱬᱟ ᱟᱠᱟᱱᱟ ᱱᱚᱣᱟ ᱫᱚ᱾ ᱠᱚᱢ ᱥᱮ ᱠᱚᱢ ᱦᱩᱭᱱᱟ 2 ᱥᱟᱞ ᱜᱟᱱ ᱦᱩᱭᱱᱟ, 2 ᱥᱟᱞ ᱜᱟᱱ ᱦᱩᱭᱱᱟ᱾ ᱱᱚᱜᱼᱚᱭ ᱱᱮᱜᱼᱮ ᱱᱤᱱᱟᱹᱜ ᱢᱟᱨᱟᱝ ᱠᱟᱱᱟ, ᱩᱱᱟᱹᱜ ᱫᱤᱱ ᱦᱩᱭᱱᱟ᱾ ᱟᱨ ᱱᱚᱜᱼᱚᱭ ᱤᱭᱟᱹ, ᱚᱸᱰᱮ ᱢᱤᱫᱴᱮᱡ ᱟᱱᱟᱨ ᱫᱟᱨᱮ ᱞᱤᱧ ᱨᱚᱦᱚᱭ ᱞᱮᱫ ᱛᱟᱦᱮᱱᱟ᱾ ᱟᱱᱟᱨ ᱫᱟᱨᱮ ᱦᱚᱸ ᱱᱚᱜᱼᱚᱭ ᱱᱚᱣᱟ 3 ᱥᱟᱞ ᱜᱟᱱ ᱦᱩᱭᱱᱟ ᱯᱟᱞᱮ, ᱱᱚᱜᱼᱚᱭ ᱤᱱᱟᱹᱜ ᱢᱟᱨᱟᱝ ᱜᱮ ᱢᱮᱱᱟᱜᱼᱟ᱾ ᱛᱷᱟᱢᱵᱱᱮᱞ ᱵᱟᱠᱷᱨᱟ ᱦᱟᱯᱮ ᱯᱷᱳᱴᱳ ᱠᱷᱤᱪᱟᱹᱣ ᱦᱩᱭᱩᱜ ᱠᱟᱱᱟ᱾ ᱩᱞ ᱟᱪᱟᱨ ᱵᱮᱱᱟᱣ ᱦᱩᱭᱩᱜᱼᱟ ᱚᱱᱟ ᱵᱟᱠᱷᱨᱟ᱾ ᱰᱟᱹᱱᱴᱤᱡ ᱢᱮᱱᱟᱜᱼᱟ ᱥᱮ ᱱᱚᱣᱟ ᱨᱮᱫᱚ? ᱦᱮᱸ, ᱵᱮᱴᱟ ᱪᱤᱠᱟᱹᱜ ᱠᱟᱱᱟ? ᱞᱮᱵᱮᱫ ᱟᱠᱟᱫ ᱛᱟᱭ᱾ ᱢᱟ, ᱚᱠᱟ ᱥᱮᱫ ᱨᱮ? ᱱᱚᱛᱮ ᱠᱷᱚᱱ ᱜᱮ ᱴᱷᱤᱠ ᱦᱤᱡᱩᱜ ᱠᱟᱱᱟ᱾ ᱵᱟᱛᱷᱨᱩᱢ ᱢᱮᱱᱟᱜᱼᱟ᱾ ᱛᱚ, ᱱᱚᱜᱼᱚ ᱱᱟ ᱫᱟᱨᱮ ᱨᱮᱱᱟᱜ ᱫᱚ ᱛᱤᱭᱳᱜ ᱠᱮᱜᱼᱟ ᱞᱤᱧ, ᱢᱚᱴᱟᱢᱩᱴᱤ 10ᱴᱤ ᱜᱟᱱ ᱦᱩᱭᱩᱜᱼᱟ᱾ ᱟᱨ ᱱᱤᱛᱚᱜ ᱱᱚᱜᱼᱚ ᱱᱟ ᱫᱟᱨᱮ ᱨᱮᱱᱟᱜ ᱞᱤᱧ ᱛᱤᱭᱳᱜᱟ᱾ ᱱᱚᱣᱟ ᱫᱟᱨᱮ ᱨᱮᱱᱟᱜ ᱪᱟᱴᱨᱟ ᱪᱟᱵᱟ ᱟᱠᱟᱱᱟ᱾ ᱟᱫᱚ ᱚᱱᱟ ᱫᱟᱨᱮ ᱫᱚ ᱟᱹᱰᱤ ᱩᱥᱩᱞ ᱜᱮᱭᱟ, ᱢᱟᱱᱮ ᱰᱟᱝ ᱵᱟᱹᱪᱩᱜᱼᱟ᱾ ᱰᱟᱝ ᱫᱚ ᱢᱮᱱᱟᱜ ᱜᱮᱭᱟ, ᱵᱟᱹᱠᱩᱵ ᱵᱟᱹᱪᱩᱜᱼᱟ᱾ ᱟᱫᱚ ᱱᱚᱜᱼᱚ ᱱᱟ ᱨᱮ ᱵᱟᱹᱠᱩᱵ ᱛᱚᱞ ᱦᱩᱭᱩᱜᱼᱟ᱾ ᱟᱨ ᱵᱟᱹᱠᱩᱵ ᱛᱚᱞ ᱠᱟᱛᱮ ᱚᱱᱟ ᱫᱟᱨᱮ ᱨᱮᱱᱟᱜ ᱛᱤᱭᱳᱜ ᱦᱩᱭᱩᱜᱼᱟ᱾ ᱱᱚᱣᱟ ᱫᱚ ᱥᱮᱴᱮᱨᱚᱜ ᱠᱟᱱᱟ᱾ ᱰᱟᱝ ᱟᱹᱰᱤ ᱱᱟᱱᱦᱟ ᱜᱮᱭᱟ, ᱨᱟᱹᱯᱩᱫᱚᱜᱼᱟ ᱥᱮ ᱪᱮᱫ? ᱵᱟᱭ ᱨᱟᱹᱯᱩᱫᱚᱜ, ᱠᱮᱴᱮᱡ ᱜᱮᱭᱟ ᱯᱟᱞᱮᱫ ᱠᱷᱟᱱ᱾ ᱟᱫᱚ ᱪᱮᱫᱟᱜ ᱰᱟᱹᱨ ᱫᱚᱢ ᱤᱭᱟᱹᱭᱟ? ᱩᱞ ᱩᱞ ᱜᱮ ᱵᱟᱠᱚ ᱠᱚᱢᱮ᱾ ᱟᱹᱰᱤ ᱡᱷᱟᱹᱞ᱾ ᱫᱚᱢᱮ ᱡᱟᱯᱟᱜ ᱮᱢ ᱤᱭᱟᱹ ᱠᱟᱜ ᱰᱟᱝ ᱛᱚᱞ ᱠᱟᱜ ᱟᱢ᱾ ᱚᱠᱟᱭᱮᱱᱟ ᱵᱟᱹᱠᱩᱵ ᱫᱚ ᱵᱟᱭ ᱧᱮᱞᱚᱜ ᱠᱟᱱᱟ᱾ ᱟᱹᱰᱤ ᱱᱟᱱᱦᱟᱢ ᱛᱚᱞ ᱞᱮᱠᱟᱜ ᱫᱚ᱾ ᱱᱮᱥ ᱫᱚ ᱯᱟᱞᱮᱫ ᱵᱤᱞᱤ ᱩᱞ ᱫᱚ ᱵᱟᱭ ᱧᱟᱢᱚᱜᱼᱟ᱾ ᱵᱤᱞᱤ ᱮᱦᱚᱵ ᱜᱚᱫ ᱟᱠᱟᱱᱟ᱾ ᱟᱡᱷᱱᱟᱨ ᱟᱠᱟᱱᱟ᱾ ᱦᱮᱸ? ᱟᱡᱷᱱᱟᱨ ᱟᱠᱟᱱᱟ᱾ ᱵᱤᱞᱤ ᱮᱦᱚᱵ ᱜᱚᱫ ᱟᱠᱟᱱᱟ ᱟᱨ ᱤᱧ ᱱᱤᱛᱚᱜ ᱞᱤᱧ ᱛᱤᱭᱳᱜ ᱞᱟᱹᱜᱤᱫ᱾ ᱜᱟᱱᱚᱜ ᱜᱮᱭᱟ᱾ ᱟᱨᱟᱜ ᱟᱠᱟᱱᱟ, ᱥᱟᱥᱟᱝ ᱥᱟᱥᱟᱝ᱾ ᱟᱨᱟᱜ ᱟᱠᱟᱱᱟ, ᱥᱟᱥᱟᱝ ᱟᱠᱟᱱᱟ᱾ ᱟᱨᱟᱜ ᱟᱨᱟᱜ᱾ ᱟᱹᱣᱨᱤᱭᱟᱜᱼᱟ᱾ ᱪᱚᱞᱚ, ᱱᱤᱛᱚᱜ ᱦᱟᱱᱛᱮ ᱠᱩᱞᱦᱤ ᱥᱮᱫ ᱞᱟᱝ ᱪᱟᱞᱟᱜᱼᱟ ᱥᱮ? ᱛᱚ, ᱢᱚᱴᱟᱢᱩᱴᱤ ᱱᱚᱜᱼᱚᱭ ᱛᱤᱭᱳᱜ ᱜᱚᱫ ᱠᱮᱫ ᱜᱮᱭᱟᱞᱤᱧ, ᱟᱫᱷᱟ ᱵᱟᱹᱞᱴᱤᱱ ᱜᱟᱱ ᱫᱚ ᱦᱩᱭᱩᱜᱼᱟ᱾ ᱟᱨ ᱱᱤᱛᱚᱜ ᱦᱟᱱᱛᱮ ᱞᱤᱧ ᱪᱟᱞᱟᱜᱼᱟ, ᱠᱩᱞᱦᱤ ᱥᱮᱱ, ᱠᱩᱞᱦᱤ ᱯᱟᱥᱴᱟ᱾ ᱟᱨ ᱰᱟᱝ ᱪᱤᱠᱟᱹ ᱞᱟᱝ ᱤᱫᱤᱭᱟ? ᱰᱟᱝ ᱱᱚᱝᱠᱟ ᱛᱮ ᱯᱟᱨᱚᱢᱚᱜᱼᱟ᱾ ᱟᱨ ᱵᱚᱦᱚᱜ ᱛᱤᱧ ᱯᱩᱨᱟᱹ ᱡᱷᱟᱹᱞ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱢᱚᱱᱮᱭᱮᱫ ᱜᱤᱭᱟᱹᱧ ᱩᱵ ᱤᱧ ᱡᱩᱞᱩᱯᱚᱜᱼᱟ, ᱟᱫᱚ ᱩᱵ ᱡᱩᱞᱩᱯ ᱦᱚᱲ ᱵᱟᱹᱧ ᱧᱟᱢᱮᱫ ᱠᱚᱣᱟ᱾ ᱟᱫᱚ ᱜᱟᱯᱟ ᱢᱮᱭᱟᱝ ᱧᱮᱞ ᱦᱩᱭᱩᱜᱼᱟ, ᱵᱟᱠᱷᱟᱱ ᱫᱚ ᱥᱤᱞᱩᱱ ᱜᱮ ᱥᱮᱫ ᱜᱮ ᱪᱟᱞᱟᱣ ᱦᱩᱭᱩᱜᱼᱟ᱾ ᱟᱨ ᱪᱚᱞᱚ, ᱱᱤᱛᱚᱜ ᱦᱟᱱᱛᱮ ᱠᱩᱞᱦᱤ ᱥᱮᱫ ᱞᱤᱧ ᱪᱟᱞᱟᱣ ᱞᱮᱱᱟ, ᱚᱱᱛᱮᱱᱟᱜ ᱯᱟᱨᱮ ᱛᱤᱭᱳᱜ ᱦᱩᱭᱩᱜᱼᱟ᱾ ᱪᱚᱞᱚ, ᱥᱟᱵ ᱢᱮ ᱰᱟᱝ᱾ ᱱᱚᱝᱠᱟ ᱛᱮ ᱪᱟᱞᱟᱜᱼᱟ ᱥᱮ ᱵᱟᱝᱟ ᱟᱫᱚ ᱰᱟᱝ? ᱱᱚᱝᱠᱟ ᱛᱮ ᱟᱹᱰᱤ ᱠᱩᱪᱤᱛ ᱜᱮᱭᱟ ᱦᱚᱨ᱾ ᱜᱩᱞᱤ ᱜᱩᱞᱤ ᱛᱮ᱾ ᱚᱱᱟ ᱠᱩᱧ ᱫᱚᱠᱚ ᱛᱟᱲᱟᱣ ᱦᱩᱭ ᱠᱟᱜᱼᱟ ᱥᱮ ᱟᱹᱣᱨᱤ? ᱱᱚᱜᱼᱚ ᱱᱟ ᱫᱟᱨᱮ ᱨᱮᱱᱟᱜ ᱜᱮ ᱱᱤᱛᱚᱜ ᱛᱤᱭᱳᱜ ᱦᱩᱭᱩᱜᱼᱟ᱾ ᱱᱚᱰᱮ ᱦᱚᱸ ᱵᱤᱞᱤ ᱵᱤᱞᱤ ᱜᱚᱫᱚᱜ ᱠᱟᱱᱟ ᱥᱟᱥᱟᱝ ᱥᱟᱥᱟᱝ᱾ ᱪᱚ, ᱰᱟᱝ ᱚᱱᱛᱮ ᱢᱮ᱾ ᱰᱟᱝ ᱚᱱᱛᱮ ᱢᱮ᱾ ᱵᱮᱴᱟᱭ ᱧᱮᱞ ᱧᱟᱢ ᱟᱠᱟᱫ ᱞᱤᱧᱟ ᱚᱱᱛᱮ ᱯᱤᱸᱰᱟᱹ ᱥᱮᱫ ᱨᱮ, ᱢᱟᱱᱮ ᱠᱩᱞᱦᱤ ᱥᱮᱫ ᱨᱮ᱾ ᱟᱫᱚ ᱦᱚᱦᱚᱭᱮᱫᱼᱟᱭ, ᱵᱟᱹᱦᱩ, ᱵᱟᱹᱦᱩ ᱠᱟᱱᱟᱭ᱾ ᱮᱭ, ᱮᱭ᱾ ᱩᱠᱩᱨᱮ ᱵᱟᱹᱦᱩ? ᱵᱟᱹᱦᱩ ᱩᱠᱩᱨᱮ? ᱞᱟᱡᱟᱣ ᱜᱚᱫ ᱮᱱᱟ᱾ ᱦᱤᱡᱩᱜ ᱢᱮ, ᱫᱮᱞᱟ᱾ ᱵᱮᱴᱟ᱾ ᱮᱭ! ᱯᱟᱥᱮ ᱫᱟᱹᱲ ᱠᱮᱜᱼᱟ᱾ ᱟᱢ ᱫᱚ? ᱩᱠᱩᱨᱮ ᱵᱮᱴᱟ ᱡᱚ? ᱦᱟᱱᱮ ᱦᱚᱸ ᱩᱞ ᱡᱚ ᱧᱮᱞᱟᱢ ᱜᱚᱫ᱾ ᱡᱚ ᱥᱮ? ᱱᱟᱛᱮ ᱨᱮ, ᱱᱟᱛᱮ ᱨᱮ᱾ ᱫᱤᱫᱤ ᱴᱷᱮᱡ ᱪᱟᱞᱟᱜ ᱟᱢ, ᱴᱤ ᱴᱷᱮᱡ? ᱴᱤ ᱴᱷᱮᱡ ᱪᱟᱞᱟᱜ ᱠᱟᱱᱟ ᱡᱤᱴᱷᱤ ᱢᱟ᱾ ᱪᱟᱞᱟᱜ ᱟᱢ? ᱴᱤ ᱚᱠᱟᱭᱮᱱᱟ? ᱠᱩᱞ ᱠᱚᱠᱚ ᱛᱮ ᱪᱟᱞᱟᱣ ᱠᱟᱱᱟ ᱥᱮ? ᱪᱮ ᱟᱢ ᱠᱚᱠᱚ ᱛᱮ? ᱪᱚ, ᱤᱫᱤ ᱢᱮ, ᱪᱚ᱾ ᱴᱤ ᱴᱷᱮᱡ᱾ ᱫᱩ᱾ ᱫᱮᱞᱟ᱾ ᱪᱟᱞᱟᱜ ᱢᱮ᱾ ᱫᱩ᱾ ᱫᱩ᱾ ᱫᱩ ᱟᱡ ᱫᱩ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱚᱱᱟ ᱫᱟᱞᱟᱱ ᱛᱮᱜᱮ ᱦᱟᱱᱟ ᱦᱟᱱᱟ ᱩᱞ ᱠᱟᱱᱟ᱾ ᱦᱟᱱᱮ, ᱦᱟᱱᱮ, ᱦᱟᱱᱮ᱾ ᱚᱱᱮ ᱟᱹᱰᱤ ᱛᱤᱱᱟᱹᱜ ᱰᱷᱮᱨ ᱛᱷᱚᱞᱮ ᱠᱟᱱᱟ ᱢᱤᱫ ᱴᱷᱮᱱ ᱜᱮ᱾ ᱚᱱᱠᱟ ᱛᱷᱚᱞᱮ ᱠᱟᱱ ᱠᱷᱟᱱ᱾ ᱚᱱᱟᱧ ᱛᱤᱭᱳᱜᱟ᱾ ᱵᱟᱝ, ᱚᱱᱟ ᱫᱚ ᱠᱟᱹᱴᱤᱡ ᱧᱚᱜ ᱜᱮᱭᱟ᱾ ᱟᱹᱰᱤ ᱰᱷᱮᱨ ᱛᱷᱚᱞᱮ ᱠᱟᱱᱟ᱾ ᱛᱚ ᱢᱚᱴᱟᱢᱩᱴᱤ ᱩᱞ ᱛᱤᱭᱳᱜ ᱠᱚᱫᱚ ᱦᱩᱭ ᱜᱚᱫ ᱟᱠᱟᱱᱟ᱾ ᱟᱫᱚ ᱟᱹᱰᱤ ᱪᱮᱛᱟᱱ ᱪᱮᱛᱟᱱ ᱨᱮ ᱢᱮᱱᱟᱜᱼᱟ ᱩᱞ᱾ ᱟᱨ ᱰᱟᱝ ᱛᱩᱞ ᱛᱤᱧ ᱞᱟᱸᱜᱟᱜ ᱠᱟᱱᱟ᱾ ᱛᱚ ᱰᱟᱝ ᱥᱚᱡᱷᱮᱜ ᱠᱟᱱ ᱠᱷᱟᱱ ᱜᱮ ᱦᱟᱱᱛᱮ ᱰᱟᱝ ᱱᱟᱞᱦᱟ ᱜᱮ ᱥᱮ ᱪᱮᱛᱟᱱ ᱥᱮᱱ, ᱟᱫᱚ ᱞᱤᱠᱤᱡ ᱞᱤᱠᱤᱡ ᱦᱤᱞᱟᱹᱜ ᱠᱟᱱᱟ, ᱚᱸᱰᱮ ᱩᱞ ᱴᱷᱮᱱ ᱫᱚ ᱵᱟᱭ ᱥᱮᱴᱮᱨᱚᱜ ᱠᱟᱱᱟ ᱰᱟᱝ᱾ ᱟᱫᱚ ᱞᱟᱸᱜᱟ ᱪᱟᱵᱟᱭᱮᱱᱟ, ᱫᱟᱠᱟ ᱠᱚ ᱨᱮᱸᱜᱮᱡ ᱠᱟᱱᱟ, ᱟᱨ ᱫᱟᱹᱛᱟᱹᱱᱤ ᱟᱹᱣᱨᱤ ᱞᱤᱧ ᱫᱟᱹᱛᱟᱹᱱᱤᱜᱼᱟ᱾ ᱦᱩᱭᱩᱜᱼᱟ ᱱᱤᱭᱟᱹ ᱟᱨ ᱱᱤᱛᱚᱜ ᱛᱮᱜᱮ᱾ ᱫᱟᱹᱛᱟᱹᱱᱤ ᱦᱩᱭᱩᱜᱼᱟ, ᱩᱞ ᱠᱚᱫᱚ ᱛᱤᱭᱳᱜ ᱦᱩᱭ ᱠᱟᱱᱟ᱾ ᱛᱟᱨ ᱢᱤᱫ ᱵᱟᱹᱞᱴᱤᱱ ᱱᱚᱜᱼᱚᱭ ᱦᱩᱭᱱᱟ ᱯᱮᱨᱮᱡ, ᱯᱩᱨᱟᱹᱯᱩᱨᱤ ᱯᱮᱨᱮᱡ ᱩᱛᱟᱹᱨ ᱮᱱᱟ᱾ ᱢᱤᱫ ᱵᱟᱹᱞᱴᱤᱱ ᱩᱞ ᱦᱩᱭᱱᱟ᱾ ᱵᱮᱴᱟ ᱛᱮᱦᱮᱧ ᱫᱚ ᱦᱟᱸᱜ ᱚᱝᱜᱚᱱᱵᱟᱲᱤ ᱪᱟᱞᱟᱜ ᱞᱟᱹᱜᱤᱫ ᱮ, ᱛᱚ ᱛᱮᱦᱮᱧ ᱫᱚ ᱯᱩᱱᱭᱟᱹ ᱥᱩᱭ ᱢᱮᱱᱟᱜ ᱛᱟᱭᱟ᱾ ᱛᱤᱱᱟᱹᱜ ᱪᱚ ᱢᱟᱨᱟᱝ ᱟᱭ᱾ ᱟᱨ ᱮᱠ ᱛᱚ ᱨᱩᱣᱟᱹᱜ ᱠᱟᱱ ᱜᱮᱭᱟ, ᱠᱟᱹᱡ ᱫᱷᱟᱨᱟ ᱞᱚᱞᱚᱜ ᱠᱟᱱᱟᱭ, ᱢᱟᱫᱟᱜ ᱠᱟᱱᱟᱭ᱾ ᱟᱫᱚ ᱟᱨᱚ ᱦᱟᱸᱜ ᱢᱟᱫᱟ ᱨᱩᱣᱟᱹ ᱨᱮ ᱦᱟᱸᱜ ᱥᱩᱭ ᱠᱚ ᱮᱢᱟᱭᱟ᱾ ᱟᱨᱚ ᱯᱩᱨᱟᱹ ᱛᱤᱱᱟᱹᱜ ᱪᱚ ᱦᱟᱸᱜ ᱦᱟᱞᱚᱛ ᱠᱷᱟᱨᱟᱯᱚᱜ ᱛᱟᱭᱟ᱾ ᱥᱮ ᱵᱮᱴᱟ? ᱨᱟᱜ ᱟᱢ ᱯᱟᱞᱮ᱾ ᱱᱤᱛᱚᱜ ᱦᱟᱸᱜ ᱚᱝᱜᱚᱱᱵᱟᱲᱤ ᱪᱟᱞᱟᱜ ᱞᱟᱹᱜᱤᱫ ᱱᱟᱹᱠᱤᱱ ᱦᱟᱸᱜ ᱟᱡ ᱟᱭᱳ ᱛᱟᱹᱠᱤᱱ᱾ ᱯᱩᱨᱟᱹ ᱦᱟᱸᱜ ᱟᱨᱚ ᱢᱩᱥᱠᱤᱞᱚᱜᱼᱟᱭ᱾ ᱵᱮᱴᱟ ᱟᱞᱚ ᱨᱟᱜᱟᱢ ᱦᱳᱭ᱾ ᱵᱟᱠᱚ ᱨᱟᱜᱟ ᱦᱳᱭ᱾ ᱟᱞᱚᱢ ᱨᱟᱜᱟ ᱦᱳᱭ᱾ ᱟᱞᱮ ᱦᱟᱱᱮ ᱠᱷᱟᱹᱡᱟᱹᱲᱤ ᱡᱚᱢ ᱢᱮᱫ ᱫᱚᱞᱮ᱾ ᱠᱷᱟᱹᱡᱟᱹᱲᱤ᱾ ᱦᱚᱞᱟᱱᱟᱜ ᱩᱛᱩ ᱥᱟᱨᱮᱡ ᱟᱠᱟᱱᱟ, ᱦᱚᱞᱟ ᱧᱤᱫᱟᱹ ᱠᱷᱟᱱᱴᱟᱲ ᱞᱮ ᱩᱛᱩ ᱞᱮᱫ ᱛᱟᱦᱮᱱᱟ, ᱠᱷᱟᱱᱴᱟᱲ ᱟᱨ ᱡᱤᱞ᱾ ᱟᱫᱚ ᱚᱱᱟᱜᱮ ᱥᱟᱨᱮᱡ ᱟᱠᱟᱱᱟ, ᱟᱫᱚ ᱠᱷᱟᱹᱡᱟᱹᱲᱤ ᱥᱟᱞᱟᱜ ᱡᱚᱢ ᱦᱩᱭᱩᱜ ᱞᱟᱹᱜᱤᱫ᱾ ᱛᱮᱦᱮᱧ ᱦᱚᱸ ᱥᱮᱛᱟᱜ ᱨᱮ ᱡᱤᱞ ᱞᱮ ᱩᱛᱩ ᱟᱠᱟᱫᱼᱟ᱾ ᱢᱤᱫᱴᱟᱝ ᱥᱤᱢ ᱥᱟᱺᱰᱤ ᱜᱚᱡ ᱮᱱ ᱛᱟᱞᱮᱭᱟ, ᱥᱩᱥᱟᱭᱤᱰ ᱠᱟᱜᱼᱟᱭ᱾ ᱢᱟᱱᱮ ᱟᱞᱮ ᱨᱮᱱ ᱫᱚ ᱚᱱᱠᱟ ᱦᱟᱨ ᱵᱟᱨ ᱜᱮ ᱚᱱᱠᱟ ᱠᱩᱧ ᱨᱮᱠᱚ ᱧᱩᱨᱩᱜᱼᱟ᱾ ᱛᱚ ᱱᱤᱭᱟᱹ ᱢᱟᱲᱟᱝ ᱫᱷᱟᱣ ᱦᱚᱸ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ, ᱯᱩᱨᱟᱹ ᱠᱩᱧ ᱨᱮᱜᱮ ᱥᱤᱢ ᱠᱚ ᱧᱩᱨᱩᱜ ᱛᱟᱞᱮᱭᱟ᱾ ᱛᱮᱦᱮᱧ ᱢᱤᱫᱴᱟᱝ ᱢᱟᱨᱟᱝ ᱥᱟᱺᱰᱤ ᱠᱩᱧ ᱨᱮ ᱧᱩᱨᱮᱱ ᱛᱟᱞᱮᱭᱟ᱾ ᱦᱚᱞᱟ ᱧᱤᱫᱟᱹ ᱛᱤᱨᱮ ᱪᱚ ᱧᱩᱨ ᱟᱠᱟᱱᱟ, ᱛᱮᱦᱮᱧ ᱥᱮᱛᱟᱜ ᱞᱮ ᱧᱮᱞᱮ ᱠᱟᱱᱟ᱾ ᱥᱤᱢᱨᱟᱜ ᱥᱤᱢᱨᱟᱜ ᱯᱟᱞᱮ ᱧᱩᱨ ᱟᱠᱟᱱ ᱛᱟᱦᱮᱱᱟ᱾ ᱱᱟᱭ, ᱟᱨ ᱠᱟᱠᱚᱭ, ᱱᱟᱭ, ᱤᱱᱠᱟᱹ ᱠᱟᱠᱚᱭ᱾ ᱱᱟᱥᱮ ᱱᱟᱥᱮ ᱡᱤᱣᱤᱫ ᱜᱮ ᱛᱟᱦᱮᱸ ᱞᱮᱱᱟᱭ᱾ ᱟᱫᱚ ᱨᱟᱠᱟᱵ ᱠᱮᱫᱮᱭᱟᱞᱮ᱾ ᱟᱨ ᱩᱱᱤᱜᱮ ᱛᱮᱦᱮᱧ ᱫᱚ ᱥᱮᱛᱟᱜ ᱨᱮ ᱵᱷᱟᱡᱟ ᱦᱩᱭ ᱠᱟᱱᱟ᱾ ᱱᱚᱣᱟ ᱥᱟᱞᱟᱜ ᱜᱮ ᱡᱚᱢ ᱦᱩᱭᱩᱜᱼᱟ ᱠᱷᱟᱹᱡᱟᱹᱲᱤ ᱫᱚ᱾ ᱟᱨ ᱛᱮᱦᱮᱧᱟᱜ ᱩᱛᱩ ᱫᱚ ᱱᱚᱜᱼᱚᱭ, ᱛᱮᱦᱮᱧ ᱫᱚ ᱡᱤᱞ, ᱥᱤᱢ ᱥᱟᱺᱰᱤ ᱞᱮ ᱵᱷᱟᱡᱟ ᱟᱠᱟᱫᱮᱭᱟ᱾ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱱᱚᱣᱟ ᱫᱚ ᱫᱟᱠᱟ ᱥᱟᱞᱟᱜ ᱡᱚᱢ ᱦᱩᱭᱩᱜᱼᱟ᱾ ᱟᱨ ᱱᱚᱣᱟ ᱫᱚ ᱱᱤᱛᱚᱜ ᱠᱷᱟᱹᱡᱟᱹᱲᱤ ᱥᱟᱞᱟᱜ ᱡᱚᱢ ᱦᱩᱭᱩᱜᱼᱟ᱾ ᱡᱚᱛᱚ ᱡᱚᱢᱟᱞᱤᱧ ᱥᱮ ᱵᱟᱹᱦᱩ, ᱢᱟᱨᱟᱝ ᱵᱟᱹᱦᱩ ᱡᱚᱢᱟ? ᱵᱟᱭ ᱡᱚᱢᱟ᱾ ᱵᱟᱭ ᱡᱚᱢᱟ᱾ ᱡᱚᱢ ᱯᱮ ᱡᱟᱦᱟᱱ ᱴᱟᱹᱴᱭᱟᱹ ᱠᱚᱨᱮ ᱦᱮᱱᱟᱜ᱾ ᱟᱭᱳ ᱦᱚᱸ ᱠᱷᱟᱹᱡᱟᱹᱲᱤ ᱡᱚᱢᱮᱜᱼᱟ᱾ ᱛᱚ ᱱᱤᱛᱚᱜ ᱟᱹᱞᱤᱧ ᱞᱤᱧ ᱦᱮᱡ ᱟᱠᱟᱱ ᱛᱟᱦᱮᱱᱟ ᱜᱷᱟᱴᱥᱤᱞᱟᱹ᱾ ᱛᱚ ᱴᱟᱴᱠᱟ ᱜᱮ ᱦᱮᱡ ᱦᱩᱭ ᱮᱱᱟ᱾ ᱟᱨ ᱱᱤᱛᱚᱜ ᱟᱹᱞᱤᱧ ᱢᱮᱱᱟᱜ ᱞᱤᱧᱟ ᱜᱷᱟᱴᱥᱤᱞᱟᱹ ᱚᱱᱩᱢᱚᱱᱰᱚᱞ ᱦᱚᱥᱯᱤᱴᱟᱞ ᱨᱮ᱾ ᱟᱫᱚ ᱢᱤᱫᱴᱟᱝ ᱠᱟᱹᱢᱤ ᱵᱟᱠᱷᱨᱟ ᱦᱮᱡ ᱦᱩᱭ ᱞᱮᱱ ᱛᱟᱦᱮᱱᱟ, ᱢᱮᱱᱠᱷᱟᱱ ᱚᱱᱟ ᱠᱟᱹᱢᱤ ᱵᱟᱭ ᱜᱟᱱᱚᱜ ᱠᱟᱱᱟ ᱛᱮᱦᱮᱧ᱾ ᱛᱮᱦᱮᱧ ᱰᱚᱠᱴᱚᱨ ᱠᱚ ᱵᱟᱹᱱᱩᱜ ᱠᱚᱣᱟ, ᱛᱚ ᱢᱤᱫᱴᱟᱝ ᱠᱟᱜᱚᱡᱽ ᱞᱤᱧ ᱥᱟᱭᱤᱱ ᱦᱚᱪᱚᱭᱟ ᱢᱮᱱᱛᱮ᱾ ᱛᱚ ᱩᱱᱤ ᱰᱟᱠᱴᱚᱨ ᱵᱟᱹᱱᱩᱜ ᱮᱭᱟ ᱛᱮᱦᱮᱧ᱾ ᱟᱫᱚ ᱛᱮᱦᱮᱧ ᱢᱟ 9 ᱛᱟᱹᱨᱤᱠᱷ ᱠᱟᱱᱟ, ᱛᱮᱦᱮᱧ ᱱᱚᱰᱮ ᱰᱮᱞᱤᱵᱷᱟᱨᱤ ᱯᱮᱥᱮᱱᱴ ᱠᱚ ᱱᱩᱠᱩ ᱟᱞᱴᱨᱟᱥᱟᱣᱩᱱᱰ ᱦᱩᱭᱩᱜᱼᱟ ᱯᱷᱨᱤ ᱛᱮ᱾ ᱟᱫᱚ ᱚᱱᱟ ᱵᱟᱠᱷᱨᱟ ᱜᱮ ᱛᱮᱦᱮᱧ ᱫᱚ ᱯᱩᱨᱟᱹ ᱰᱮᱞᱤᱵᱷᱟᱨᱤ ᱯᱮᱥᱮᱱᱴ ᱜᱮ ᱵᱷᱤᱲ ᱟᱠᱟᱱᱟ ᱠᱚ᱾ ᱟᱨ ᱟᱹᱞᱤᱧᱟᱜ ᱠᱟᱹᱢᱤ ᱫᱚ ᱵᱟᱭ ᱜᱟᱱ ᱞᱮᱱᱟ᱾ ᱟᱫᱚ ᱨᱩᱣᱟᱹᱲ ᱦᱩᱭᱩᱜᱼᱟ ᱱᱤᱛᱚᱜ ᱫᱚ ᱚᱲᱟᱜ ᱥᱮᱱ ᱜᱮ᱾ ᱪᱚᱞᱚ ᱱᱚᱱᱛᱮ᱾ ᱪᱚᱞᱚ᱾ ᱠᱟᱹᱢᱤ ᱵᱟᱭ ᱜᱟᱱ ᱞᱮᱱᱟ᱾ ᱥᱳᱢᱵᱟᱨ ᱥᱮᱫ ᱦᱤᱡᱩᱜ ᱢᱮ᱾ ᱟᱨ ᱥᱳᱢᱵᱟᱨ ᱥᱮᱫ ᱧᱮᱞ ᱦᱩᱭᱩᱜᱼᱟ, ᱵᱟᱠᱷᱟᱱ ᱫᱚ ᱦᱟᱸᱜ ᱪᱮᱫ ᱪᱤᱠᱟᱹ ᱦᱩᱭᱩᱜ ᱠᱟᱱᱟ᱾ ᱥᱳᱢᱵᱟᱨ ᱥᱮᱫ ᱞᱮ ᱦᱤᱡᱩᱜᱼᱟ᱾ ᱪᱟᱹᱵᱤ ᱫᱮᱭᱟ᱾ ᱪᱟᱹᱵᱤ ᱮᱢ᱾ ᱴᱟᱴᱠᱟ ᱜᱮ ᱦᱮᱡ ᱦᱩᱭᱱᱟ, ᱫᱟᱠᱟ ᱦᱚᱸ ᱵᱟᱭ ᱡᱚᱢ ᱦᱩᱭ ᱠᱟᱱᱟ, ᱱᱟᱥᱛᱟ ᱠᱟᱛᱮ ᱜᱮ ᱦᱮᱡ ᱦᱩᱭ ᱠᱟᱱᱟ᱾ ᱱᱚᱣᱟ ᱫᱚ ᱠᱟᱱᱟ ᱜᱷᱟᱴᱥᱤᱞᱟᱹ ᱚᱱᱩᱢᱚᱱᱰᱚᱞ ᱦᱚᱥᱯᱤᱴᱟᱞ᱾ ᱪᱚᱞᱚ ᱟᱫᱚ ᱨᱩᱣᱟᱹᱲ ᱦᱩᱭᱩᱜᱼᱟ᱾ ᱛᱚ ᱚᱲᱟᱜ ᱛᱮ ᱥᱮᱴᱮᱨ ᱦᱩᱭ ᱮᱱᱟ ᱱᱤᱛᱚᱜ ᱜᱮ᱾ ᱯᱩᱨᱟᱹ ᱟᱹᱰᱤ ᱥᱚᱠᱛᱚ ᱥᱤᱛᱩᱝ ᱠᱟᱱ ᱛᱟᱦᱮᱱᱟ᱾ ᱟᱨ ᱩᱵ ᱚᱸᱰᱮ ᱜᱮᱫ ᱛᱚᱨᱟ ᱦᱩᱭᱱᱟ, ᱱᱚᱜᱼᱚ ᱱᱚᱝᱠᱟ ᱦᱤᱨᱳ ᱫᱷᱟᱨᱟ ᱡᱩᱞᱩᱠ ᱦᱩᱭᱱᱟ ᱱᱤᱭᱟᱹ ᱫᱷᱟᱣ ᱫᱚ᱾ ᱞᱟᱹᱰᱩ ᱵᱟᱹᱞᱤᱧ ᱟᱹᱜᱩ ᱟᱠᱟᱫᱼᱟ᱾ ᱥᱤᱛᱩᱝ ᱨᱮ ᱦᱮᱡ ᱛᱮ ᱢᱮᱱᱟᱜ ᱨᱮᱦᱚᱸ ᱟᱹᱰᱤ ᱵᱚᱞᱚ ᱵᱚᱞᱚ ᱜᱮ ᱵᱩᱡᱷᱟᱹᱜ ᱠᱟᱱᱟ᱾ ᱫᱟᱜ ᱨᱮᱱᱟᱜ ᱚᱱᱟ ᱫᱚ ᱟᱹᱰᱤ ᱢᱩᱥᱠᱤᱞ ᱠᱟᱱᱟ, ᱠᱩᱧ ᱫᱟᱜ ᱛᱮ ᱩᱢ ᱦᱩᱭᱩᱜ ᱠᱟᱱ ᱛᱟᱞᱮᱭᱟ᱾ ᱚᱱᱟ ᱴᱮᱝᱠᱤ, ᱚᱱᱟ ᱛᱮᱜᱮ ᱟᱞᱮ ᱫᱚ ᱫᱟᱜ ᱞᱮ ᱧᱟᱢᱮᱜᱼᱟ, ᱢᱮᱱᱠᱷᱟᱱ ᱚᱱᱟ ᱴᱮᱝᱠᱤ ᱛᱟᱞᱮ ᱱᱤᱛᱚᱜ ᱠᱷᱟᱨᱟᱯ ᱟᱠᱟᱱᱟ, ᱫᱟᱜ ᱵᱟᱭ ᱨᱟᱠᱟᱵ ᱠᱟᱱᱟ᱾ ᱱᱚᱜᱼᱚ ᱱᱚᱣᱟ ᱴᱮᱝᱠᱤ ᱢᱮᱱᱟᱜᱼᱟ, ᱱᱚᱣᱟ ᱢᱟ ᱡᱚᱢ ᱵᱟᱠᱷᱨᱟ ᱜᱮ, ᱠᱷᱟᱹᱞᱤ ᱚᱲᱟᱜ ᱨᱮ ᱫᱟᱜ ᱡᱚᱢ ᱵᱟᱲᱟᱭᱟᱞᱮ᱾ ᱠᱩᱧ ᱫᱟᱜ ᱛᱮᱜᱮ ᱩᱢ ᱦᱩᱭᱩᱜᱼᱟ᱾ ᱦᱤᱨᱳ ᱜᱮᱧ ᱡᱩᱞᱩᱯ ᱠᱟᱱᱟ ᱥᱮ ᱵᱟᱝ? ᱵᱟᱹᱧ ᱠᱩᱥᱤᱭᱟᱜ ᱠᱟᱱᱟ᱾ ᱵᱟᱹᱧ ᱪᱟᱰᱨᱟ ᱟᱠᱟᱫᱼᱟ᱾ ᱵᱟᱭ ᱠᱩᱥᱤᱭᱟᱜ ᱠᱟᱱ ᱛᱤᱧᱟᱹ ᱡᱩᱞᱩᱯ᱾ ᱱᱚᱛᱮ ᱫᱚ ᱪᱟᱰᱨᱟ ᱟᱠᱟᱫᱼᱟᱭ, ᱱᱚᱝᱠᱟ ᱵᱟᱹᱧ ᱠᱩᱥᱤᱭᱟᱜᱼᱟ᱾ ᱟᱫᱚ ᱦᱤᱨᱳ ᱫᱷᱟᱨᱟᱧ ᱞᱟᱹᱭᱟ, ᱱᱤᱭᱟᱹ ᱫᱷᱟᱣ ᱫᱚ ᱠᱟᱹᱡ ᱦᱤᱨᱳ ᱧᱚᱜ ᱡᱩᱞᱩᱯ ᱦᱩᱭᱩᱜᱼᱟ᱾ ᱧᱮᱞ ᱴᱷᱤᱠᱟᱹᱧᱟᱢ ᱥᱮ ᱵᱟᱝ? ᱟᱢᱟᱨ ᱪᱚ ᱜᱟᱰᱟ ᱢᱩ ᱪᱚ᱾ ᱦᱮᱸ? ᱦᱟᱹᱠᱩ ᱥᱟᱵ ᱪᱟᱞᱟᱜ ᱠᱟᱱᱟ᱾ ᱦᱮᱸ᱾ ᱜᱟᱰᱟ ᱠᱚ ᱟᱸᱡᱮᱫ ᱟᱠᱟᱱ, ᱱᱚᱣᱟ ᱞᱮ ᱥᱮᱫᱟᱜ ᱜᱟᱰᱟ᱾ ᱦᱟᱹᱠᱩ ᱥᱟᱵ ᱪᱟᱞᱟᱜ ᱦᱩᱭᱩᱜᱼᱟ ᱛᱮᱦᱮᱧ ᱫᱚ᱾ ᱯᱩᱨᱟᱹ ᱟᱹᱰᱤ ᱰᱷᱮᱨ ᱦᱟᱹᱠᱩ ᱠᱚ ᱧᱟᱢᱚᱜ ᱟᱠᱚ᱾ ᱮᱭ, ᱪᱮᱫ ᱮᱢ ᱩᱭᱩᱝ ᱮᱜᱼᱟ? ᱫᱩᱣᱟᱹᱨ ᱠᱷᱚᱱ ᱱᱚᱛᱮ ᱦᱤᱡᱩᱜ ᱢᱮ ᱫᱮᱞᱟ᱾ ᱦᱤᱡᱩᱜ ᱢᱮ᱾ ᱫᱩᱣᱟᱹᱨ ᱠᱷᱚᱱ ᱩᱭᱩᱝ ᱮᱫᱟ᱾ ᱛᱚ ᱱᱤᱛᱚᱜ ᱯᱩᱨᱟᱹ ᱞᱮ ᱪᱷᱩᱴᱟᱹᱣ ᱟᱠᱟᱱᱟ, ᱟᱪᱟᱨ ᱞᱮ ᱵᱮᱱᱟᱣ ᱞᱟᱹᱜᱤᱫ ᱱᱟ, ᱩᱞ ᱞᱮ ᱥᱟᱢᱟᱜᱮᱜᱼᱟ᱾ ᱟᱨ ᱱᱚᱜᱼᱚᱭ ᱛᱚᱨᱟ ᱱᱚᱜᱼᱚᱭ ᱰᱷᱮᱨ ᱤᱧ ᱥᱟᱢᱟᱜ ᱟᱠᱟᱫᱼᱟ᱾ ᱟᱨ ᱱᱤᱛᱚᱜ ᱵᱟᱹᱦᱩᱭ ᱢᱟᱜᱮᱜᱼᱟ᱾ ᱤᱧ ᱞᱟᱸᱜᱟᱭᱮᱱᱟ ᱥᱟᱢᱟᱜ ᱥᱟᱢᱟᱜ ᱛᱮ, ᱛᱤ ᱠᱚ ᱦᱟᱹᱥᱩ ᱠᱤᱫᱤᱧᱟ, ᱮᱱᱟᱝ ᱠᱷᱚᱱᱤᱧ ᱥᱟᱢᱟᱜ ᱟᱠᱟᱫᱼᱟ ᱱᱚᱜᱼᱚᱭ ᱱᱩᱱᱟᱹᱜ ᱰᱷᱮᱨ᱾ ᱟᱨ ᱱᱤᱛᱚᱜ ᱚᱱᱟ ᱵᱟᱹᱦᱩ ᱦᱟᱸᱜ ᱥᱟᱢᱟᱜᱮᱜᱼᱟ᱾ ᱵᱤᱴᱤ ᱡᱟᱹᱯᱤᱫ ᱟᱠᱟᱫ ᱞᱮᱫ ᱛᱟᱦᱮᱱᱟ, ᱱᱚᱜᱼᱚᱭ ᱱᱤᱛᱚᱜ ᱜᱮ ᱵᱮᱨᱮᱫ ᱟᱠᱟᱱᱟ, ᱩᱞᱮ ᱡᱚᱢᱮᱜᱼᱟ᱾ ᱟᱨ ᱵᱟᱵᱟ ᱦᱟᱱᱮ ᱦᱟᱱᱛᱮ ᱨᱮ ᱪᱮᱫ ᱪᱚ ᱠᱟᱹᱢᱤᱭᱮᱜᱼᱟ, ᱵᱮᱱᱟᱣᱮᱜᱼᱟ᱾ ᱯᱟᱨᱠᱚᱢ ᱠᱚᱴᱷᱮ ᱵᱮᱱᱟᱣᱮᱜᱼᱟ ᱵᱟᱵᱟ ᱫᱚ᱾ ᱦᱟᱱᱮ ᱦᱟᱱᱛᱮ ᱨᱮ ᱟᱭᱳ ᱫᱚ ᱩᱱᱤ ᱯᱟᱨᱠᱚᱢ ᱨᱮ ᱫᱩᱲᱩᱵ ᱟᱠᱟᱱᱟᱭ, ᱠᱚᱭᱚᱜ ᱟᱠᱟᱫ ᱞᱮᱭᱟ ᱡᱚᱛᱚ ᱦᱚᱲ᱾ ᱛᱚ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ 9 ᱵᱟᱡᱮ, ᱟᱨ ᱱᱤᱛᱚᱜ ᱫᱟᱠᱟ ᱡᱚᱢ ᱦᱩᱭᱩᱜ ᱞᱟᱹᱜᱤᱫ ᱱᱟ᱾ ᱟᱨ ᱛᱮᱦᱮᱧ ᱟᱭᱴᱮᱢ ᱫᱚ ᱪᱮᱫ ᱠᱟᱱᱟ ᱫᱮᱠᱷᱟᱣ ᱟᱯᱮ ᱠᱟᱹᱱᱟᱹᱧ᱾ ᱛᱮᱦᱮᱧ ᱟᱭᱴᱮᱢ ᱫᱚ ᱫᱟᱜ ᱢᱟᱹᱰᱤ ᱟᱹᱞᱩ ᱵᱷᱟᱡᱟ᱾ ᱟᱨ ᱟᱹᱞᱩ ᱵᱷᱟᱡᱟ᱾ ᱛᱮᱦᱮᱧ ᱫᱚ ᱫᱟᱠᱟ ᱫᱚ ᱵᱟᱞᱮ ᱪᱚᱸᱫᱟ ᱟᱠᱟᱫᱼᱟ᱾ ᱛᱚ ᱛᱮᱦᱮᱧ ᱱᱚᱝᱠᱟᱭᱮᱱᱟ, ᱛᱚ ᱛᱮᱦᱮᱧ ᱚᱠᱚᱭ ᱦᱚᱸ ᱫᱟᱠᱟ ᱵᱟᱞᱮ ᱡᱚᱢ ᱞᱮᱜᱼᱟ, ᱢᱤᱫ ᱫᱷᱟᱣ ᱠᱟᱛᱮ ᱜᱮ ᱡᱚᱛᱚ ᱦᱚᱲ ᱞᱮ ᱡᱚᱢ ᱠᱮᱜᱼᱟ᱾ ᱟᱫᱚ ᱫᱟᱠᱟ ᱥᱟᱨᱮᱡ ᱮᱱᱟ, ᱟᱫᱚ ᱞᱮ ᱢᱚᱱᱮ ᱠᱮᱜᱼᱟ, ᱞᱟᱹᱭ ᱟᱵᱚᱱ ᱛᱮᱦᱮᱧ ᱫᱚ ᱫᱟᱠᱟ ᱵᱟᱵᱚᱱ ᱪᱚᱸᱫᱟᱭᱟ, ᱱᱚᱣᱟ ᱜᱮ ᱫᱟᱜ ᱢᱟᱹᱰᱤ ᱜᱮᱵᱚᱱ ᱡᱚᱢᱟ᱾ ᱟᱫᱚ ᱱᱮᱛᱟᱨ ᱩᱫᱽᱜᱟᱹᱨ ᱫᱤᱱ ᱠᱟᱱᱟ, ᱫᱟᱜ ᱢᱟᱹᱰᱤ ᱡᱚᱢ ᱦᱚᱸ ᱴᱷᱤᱠ ᱜᱮᱭᱟ ᱟᱹᱭᱩᱵ ᱵᱮᱲᱟ᱾ ᱟᱫᱚ ᱚᱱᱟ ᱠᱷᱟᱹᱛᱤᱨ ᱜᱮ ᱦᱟᱸᱜ ᱫᱟᱜ ᱢᱟᱹᱰᱤ ᱡᱚᱢ ᱦᱩᱭᱩᱜ ᱞᱟᱹᱜᱤᱫ ᱛᱮᱦᱮᱧ ᱫᱚ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱛᱚ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ, ᱡᱚᱦᱟᱨ ᱜᱮ᱾